ᱥᱟᱱᱟᱢ ᱠᱚ ᱡᱚᱦᱟᱨ᱾ ᱛᱮᱦᱮᱧᱟᱜ ᱜᱟᱞᱢᱟᱨᱟᱣ ᱛᱮᱱᱟᱜ ᱥᱟᱛᱟᱢ ᱫᱚ ᱱᱚᱰᱮ ᱯᱮ ᱧᱮᱞ ᱧᱟᱢ ᱮᱫᱟ, ᱡᱟᱦᱟᱸ ᱫᱚ 2023 ᱨᱮ 10 ᱰᱤᱥᱮᱢᱵᱚᱨ ᱡᱟᱦᱟᱸ ᱴᱮᱴ ᱯᱚᱨᱤᱠᱠᱷᱟ ᱦᱩᱭᱩᱜ ᱟᱠᱟᱫᱟ, ᱚᱱᱟ ᱴᱮᱴ ᱯᱚᱨᱤᱠᱠᱷᱟ ᱨᱮᱱᱟᱜ ᱡᱟᱦᱟᱸ ᱥᱟᱱᱛᱟᱲᱤ ᱛᱮ ᱡᱟᱦᱟᱸᱭ ᱢᱟᱹᱭ ᱵᱟᱹᱵᱩ ᱛᱟᱠᱚ, ᱢᱟᱹᱭ ᱵᱟᱹᱵᱩ ᱛᱟᱯᱮ ᱴᱮᱴ ᱵᱤᱱᱤᱰ ᱯᱮ ᱮᱢ ᱛᱟᱵᱚᱱᱟ, ᱯᱷᱟᱥᱴ ᱞᱮᱝᱜᱩᱭᱮᱡᱽ ᱞᱮᱠᱟᱛᱮ ᱥᱟᱱᱛᱟᱲᱤ ᱡᱟᱦᱟᱸᱭ ᱯᱮ ᱫᱚᱦᱚ ᱟᱠᱟᱫᱟ, ᱩᱱᱠᱩ ᱞᱟᱹᱜᱤᱫ ᱛᱮ ᱥᱟᱱᱛᱟᱲᱤ ᱯᱟᱨᱴ ᱮ ᱫᱚ ᱦᱩᱭᱩᱜ ᱠᱟᱱᱟ ᱢᱤᱫᱴᱟᱝ ᱚᱱᱚᱬᱦᱮ ᱟᱨ ᱢᱤᱫᱴᱟᱝ ᱚᱱᱚᱞ ᱛᱟᱦᱮᱱᱟ, ᱚᱸᱰᱮ ᱠᱷᱚᱱᱟᱜ ᱠᱩᱠᱞᱤ ᱠᱚ ᱵᱮᱱᱟᱣ, ᱠᱩᱠᱞᱤ ᱛᱟᱦᱮᱱᱟ, ᱚᱱᱟ ᱠᱷᱚᱱᱟᱜ ᱠᱩᱠᱞᱤ ᱨᱮᱱᱟᱜ ᱛᱮᱞᱟ ᱮᱢ ᱦᱩᱭᱩᱜ ᱛᱟᱯᱮᱭᱟ᱾ ᱟᱨ ᱯᱟᱨᱴ ᱵᱤ ᱨᱮ ᱡᱟᱦᱟᱸ ᱛᱟᱦᱮᱱᱟ ᱯᱮᱰᱟᱜᱚᱜᱤ ᱫᱚ, ᱚᱱᱟ ᱯᱮᱰᱟᱜᱚᱜᱤ ᱨᱮᱱᱟᱜ ᱜᱮ ᱛᱮᱦᱮᱧ 15ᱴᱤ ᱠᱩᱠᱞᱤ ᱛᱮᱞᱟ ᱟᱠᱷᱲᱟ ᱡᱟᱦᱟᱸ ᱵᱚᱱ ᱜᱟᱞᱢᱟᱨᱟᱣ ᱦᱩᱭᱩᱜᱼᱟ᱾ ᱚᱱᱟ ᱯᱳᱭᱞᱳ ᱠᱩᱠᱞᱤ ᱞᱮᱠᱟᱛᱮ ᱱᱚᱰᱮ ᱵᱚᱱ ᱧᱮᱞ ᱧᱟᱢ ᱮᱫᱟ ᱡᱮ ᱪᱮᱫ ᱦᱮᱱᱟᱜᱼᱟ, ᱢᱤᱫᱴᱟᱝ ᱜᱤᱫᱽᱨᱟᱹ ᱦᱚᱛᱮᱛᱮ ᱯᱟᱹᱨᱥᱤ ᱟᱭᱚᱛᱛᱚᱭᱟᱭ᱾ ᱚ ᱨᱮ ᱢᱮᱱᱟᱜ ᱠᱟᱫᱟ ᱥᱚᱪᱮᱛᱚᱱ ᱯᱨᱚᱠᱨᱤᱭᱟ ᱠᱟᱱᱟ, ᱟ ᱦᱩᱭᱩᱜ ᱠᱟᱱᱟ ᱚᱪᱮᱛᱚᱱ ᱯᱨᱚᱠᱨᱤᱭᱟ, ᱤ ᱦᱩᱭᱩᱜ ᱠᱟᱱᱟ ᱚᱵᱚᱪᱮᱛᱚᱱ ᱯᱨᱚᱠᱨᱤᱭᱟ, ᱟᱨ ᱟ ᱦᱩᱭᱩᱜ ᱠᱟᱱᱟ ᱯᱨᱟᱠ ᱪᱮᱛᱚᱱ ᱯᱨᱚᱠᱨᱤᱭᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱚᱯᱥᱮᱱ ᱫᱚ ᱚᱠᱟᱴᱟᱜ ᱦᱩᱭᱩᱜ ᱠᱟᱱᱟ? ᱱᱚᱣᱟ ᱨᱮᱱᱟᱜ ᱥᱚᱦᱤ ᱚᱯᱥᱮᱱ, ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱚ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱢᱮᱱᱫᱚ ᱢᱤᱫᱴᱟᱝ ᱜᱤᱫᱽᱨᱟᱹ ᱦᱚᱛᱮᱛᱮ ᱯᱟᱹᱨᱥᱤ ᱟᱭᱚᱛᱛᱚᱭᱟᱭ, ᱚᱱᱟ ᱫᱚ ᱦᱩᱭᱩᱜ ᱠᱟᱱᱟ ᱥᱚᱪᱮᱛᱚᱱ ᱯᱨᱚᱠᱨᱤᱭᱟ ᱢᱟᱫᱽᱫᱷᱚᱢ ᱛᱟᱞᱟᱛᱮ᱾ ᱤᱱᱟᱹ ᱯᱚᱨᱮ ᱫᱚᱥᱟᱨ ᱠᱩᱠᱞᱤ ᱢᱮᱱᱟᱜ ᱟᱠᱟᱫᱟ, ᱡᱟᱦᱟᱸ ᱫᱚ ᱡᱮ ᱜᱨᱚᱦᱚᱱᱢᱩᱞᱚᱠ ᱫᱚᱠᱠᱷᱚᱛᱟ ᱨᱮ ᱚᱠᱟᱴᱟᱜ ᱵᱤᱠᱚᱞᱯᱚ ᱥᱚᱨᱮᱥᱟ? ᱚ ᱨᱮ ᱟᱸᱡᱚᱢ ᱟᱨ ᱯᱟᱲᱦᱟᱣ, ᱟ ᱨᱮ ᱟᱸᱡᱚᱢ ᱟᱨ ᱨᱚᱲ, ᱤ ᱨᱮ ᱯᱟᱲᱦᱟᱣ ᱟᱨ ᱨᱚᱲ, ᱩ ᱨᱮ ᱯᱟᱲᱦᱟᱣ ᱟᱨ ᱚᱞ᱾ ᱜᱨᱚᱦᱚᱱᱢᱩᱞᱚᱠ ᱫᱚᱠᱠᱷᱚᱛᱟ ᱨᱮ ᱚᱠᱟᱴᱟᱜ ᱵᱤᱠᱚᱞᱯᱚ ᱥᱚᱨᱮᱥᱟ? ᱱᱚᱣᱟ ᱨᱮᱱᱟᱜ ᱥᱚᱴᱷᱤᱠ ᱩᱛᱛᱚᱨ ᱥᱮ ᱥᱚᱴᱷᱤᱠ ᱛᱮᱞᱟ ᱫᱚ ᱚᱠᱟᱴᱟᱜ ᱠᱟᱱᱟ, ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱛᱮᱞᱟ ᱥᱮ ᱥᱚᱴᱷᱤᱠ ᱩᱛᱛᱚᱨ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ, ᱢᱮᱱᱫᱚ ᱟᱸᱡᱚᱢ ᱟᱨ ᱯᱟᱲᱦᱟᱣ ᱛᱟᱞᱟ ᱫᱚ ᱯᱟᱲᱦᱟᱣ᱾ ᱱᱚᱣᱟ ᱦᱩᱭᱩᱜ ᱠᱟᱱᱟ ᱜᱨᱚᱦᱚᱱᱢᱩᱞᱚᱠ ᱫᱚᱠᱠᱷᱚᱛᱟ ᱨᱮᱱᱟᱜ ᱥᱚᱨᱮᱥ ᱵᱤᱠᱚᱞᱯᱚ᱾ ᱤᱱᱟᱹ ᱯᱚᱨᱮ ᱠᱩᱠᱞᱤ ᱵᱚᱱ ᱧᱮᱞᱟ, 3 ᱱᱟᱢᱵᱟᱨ ᱠᱩᱠᱞᱤ, ᱨᱚᱱᱚᱲ ᱥᱮᱪᱮᱫ ᱟᱵᱤᱥᱠᱟᱨ ᱛᱮᱛᱮᱫ ᱫᱚ ᱪᱮᱫ? ᱨᱚᱱᱚᱲ ᱥᱮᱪᱮᱫ, ᱨᱚᱱᱚᱲ ᱨᱮᱱᱟᱜ ᱡᱟᱦᱟᱸ ᱥᱮᱪᱮᱫ ᱟᱵᱤᱥᱠᱟᱨ ᱛᱮᱛᱮᱫ ᱫᱚ ᱪᱮᱫ ᱠᱟᱱᱟ? ᱱᱚᱰᱮ ᱢᱮᱱᱟᱜ ᱟᱠᱟᱫᱟ ᱚ ᱨᱮ ᱵᱟᱰᱟᱭ ᱠᱷᱚᱱ ᱵᱟᱝ ᱵᱟᱰᱟᱭ ᱥᱟᱛᱟᱢ ᱥᱮᱫ ᱪᱟᱞᱟᱣ, ᱟᱨ ᱢᱮᱱᱟᱜ ᱟᱠᱟᱫᱟ ᱯᱟᱹᱴᱷᱩᱣᱟᱹ ᱠᱚ ᱟᱯᱱᱟᱨᱟᱜ ᱛᱮ ᱨᱚᱱᱚᱲ ᱨᱮᱱᱟᱜ ᱟᱹᱨᱤ ᱯᱟᱸᱡᱟ ᱧᱟᱢ, ᱤ ᱨᱮ ᱢᱮᱱᱟᱜ ᱠᱟᱫᱟ ᱚᱵᱚᱨᱳᱦᱤ ᱛᱮᱛᱮᱫ ᱟᱨ ᱩ ᱨᱮ ᱢᱮᱱᱟᱜ ᱠᱟᱫᱟ ᱟᱨᱳᱦᱤ ᱛᱮᱛᱮᱫ᱾ ᱱᱚᱣᱟ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱠᱟᱱᱟ, ᱚᱱᱟ ᱫᱚ ᱚᱠᱟᱴᱟᱜ ᱚᱯᱥᱮᱱ ᱠᱟᱱᱟ, ᱞᱟᱹᱭ ᱛᱟᱵᱚᱱ ᱯᱮ᱾ ᱢᱮᱱᱫᱚ ᱨᱚᱱᱚᱲ ᱥᱮᱪᱮᱫ ᱨᱮᱱᱟᱜ ᱵᱟ ᱨᱚᱱᱚᱲ ᱥᱮᱪᱮᱫ ᱟᱵᱤᱥᱠᱟᱨ ᱛᱮᱛᱮᱫ ᱫᱚ ᱦᱩᱭᱩᱜ ᱠᱟᱱᱟ, ᱱᱚᱣᱟ ᱨᱮᱱᱟᱜ ᱥᱚᱦᱤ ᱥᱮ ᱥᱚᱴᱷᱤᱠ ᱩᱛᱛᱚᱨ ᱫᱚ ᱦᱩᱭᱩᱜ ᱠᱟᱱᱟ ᱚᱯᱥᱮᱱ ᱱᱟᱢᱵᱟᱨ ᱟᱨ ᱨᱮᱱᱟᱜ ᱦᱩᱭᱩᱜ ᱠᱟᱱᱟ ᱥᱚᱴᱷᱤᱠ ᱩᱛᱛᱚᱨ ᱥᱮ ᱥᱚᱴᱷᱤᱠ ᱛᱮᱞᱟ ᱠᱟᱱᱟ᱾ ᱡᱮ ᱪᱮᱫ ᱨᱚᱱᱚᱲ ᱥᱮᱪᱮᱫ ᱟᱵᱤᱥᱠᱟᱨ ᱛᱮᱛᱮᱫ ᱫᱚ ᱦᱩᱭᱩᱜ ᱠᱟᱱᱟ ᱯᱟᱹᱴᱷᱩᱣᱟᱹ ᱠᱚ ᱟᱯᱱᱟᱨ ᱛᱮ ᱨᱚᱱᱚᱲ ᱨᱮᱱᱟᱜ ᱟᱹᱨᱤ ᱠᱚ ᱯᱟᱸᱡᱟ ᱧᱟᱢ᱾ ᱚᱯᱥᱮᱱ ᱟ ᱦᱩᱭᱩᱜ ᱠᱟᱱᱟ ᱥᱚᱦᱤ ᱥᱮ ᱥᱚᱴᱷᱤᱠ ᱛᱮᱞᱟ ᱠᱟᱱᱟ᱾ ᱱᱚᱣᱟᱴᱟᱜ ᱠᱟᱱᱟ ᱥᱚᱴᱷᱤᱠ ᱚᱯᱥᱮᱱ᱾ ᱦᱮᱸ, ᱤᱱᱟᱹ ᱯᱚᱨᱮ ᱠᱩᱠᱞᱤ ᱵᱚᱱ ᱧᱮᱞᱟ ᱡᱮ ᱟᱹᱭᱟᱹᱛ ᱛᱮᱛᱮᱫ ᱨᱮᱱᱟᱜ ᱮᱴᱟᱜ ᱧᱩᱛᱩᱢ ᱫᱚ ᱪᱮᱫ? ᱟᱹᱭᱟᱹᱛ ᱛᱮᱛᱮᱫ ᱨᱮᱱᱟᱜ ᱮᱴᱟᱜ ᱧᱩᱛᱩᱢ ᱫᱚ ᱪᱮᱫ? ᱨᱩᱯ ᱛᱮᱛᱮᱫ, ᱟ ᱨᱮ ᱫᱷᱚᱱᱤ ᱛᱮᱛᱮᱫ, ᱤ ᱨᱮ ᱥᱚᱵᱫᱚ ᱛᱮᱛᱮᱫ ᱟᱨ ᱩ ᱨᱮ ᱯᱚᱫᱠᱨᱚᱢ, ᱯᱚᱫᱚᱠᱨᱚᱢ ᱥᱮ ᱯᱚᱫᱠᱨᱚᱢ ᱠᱚ ᱢᱮᱛᱟᱜ ᱠᱟᱱᱟ᱾ ᱱᱚᱣᱟ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱢᱮᱱᱫᱚ ᱟᱹᱭᱟᱹᱛ ᱛᱮᱛᱮᱫ ᱨᱮᱱᱟᱜ ᱮᱴᱟᱜ ᱧᱩᱛᱩᱢ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱦᱩᱭᱩᱜ ᱠᱟᱱᱟ ᱥᱚᱴᱷᱤᱠ ᱛᱮᱞᱟ ᱯᱚᱫᱚᱠᱨᱚᱢ᱾ ᱢᱮᱱᱫᱚ ᱟᱹᱭᱟᱹᱛ ᱛᱮᱛᱮᱫ ᱨᱮᱭᱟᱜ ᱮᱴᱟᱜ ᱧᱩᱛᱩᱢ ᱫᱚ ᱦᱩᱭᱩᱜ ᱠᱟᱱᱟ ᱯᱚᱫᱚᱠᱨᱚᱢ᱾ ᱤᱱᱟᱹ ᱯᱚᱨᱮ ᱠᱩᱠᱞᱤ ᱵᱚᱱ ᱧᱮᱞᱟ ᱡᱮ 5 ᱱᱟᱢᱵᱟᱨ ᱠᱩᱠᱞᱤ, ᱯᱟᱹᱴᱷᱩᱣᱟᱹᱣᱟᱜ ᱛᱮᱛᱮᱫ ᱥᱚᱝᱜᱨᱚᱦᱚᱜᱼᱟ᱾ ᱯᱟᱹᱴᱷᱩᱣᱟᱹᱣᱟᱜ ᱛᱮᱛᱮᱫ ᱥᱚᱝᱜᱨᱚᱦᱚᱜᱼᱟ ᱪᱮᱫ ᱞᱮᱠᱟᱛᱮ? ᱥᱮ ᱛᱮᱛᱮᱫ ᱵᱚᱞᱛᱮ ᱱᱚᱰᱮ ᱛᱚᱛᱛᱷᱚ ᱵᱟ ᱡᱟᱦᱟᱸ ᱛᱚᱛᱛᱷᱚ ᱵᱟ ᱰᱟᱴᱟ ᱠᱚ ᱢᱮᱛᱟᱜ ᱠᱟᱱᱟ, ᱡᱮ ᱚᱠᱟ ᱞᱮᱠᱟᱛᱮ ᱱᱩᱭ ᱢᱤᱫᱴᱟᱝ ᱯᱟᱹᱴᱷᱩᱣᱟᱹᱣᱟᱜ ᱛᱚᱛᱛᱷᱚ ᱠᱚ ᱥᱚᱝᱜᱨᱚᱦᱚ ᱜᱟᱱᱚᱜᱼᱟ ᱥᱮ ᱥᱚᱝᱜᱨᱚᱦᱚ ᱜᱟᱱᱚᱜᱼᱟ ᱥᱮ ᱵᱟᱰᱟᱭ ᱧᱟᱢᱚᱜᱼᱟ᱾ ᱱᱚᱰᱮ ᱚᱯᱥᱮᱱ ᱡᱟᱦᱟᱸ ᱠᱚ ᱢᱮᱱᱟᱜ ᱟᱠᱟᱫᱟ, ᱨᱚᱲ ᱟᱨ ᱚᱞ ᱛᱟᱞᱟᱛᱮ, ᱟᱨ ᱨᱮ ᱢᱮᱱᱟᱜ ᱟᱠᱟᱫᱟ ᱟᱸᱡᱚᱢ ᱟᱨ ᱯᱟᱲᱦᱟᱣ ᱛᱟᱞᱟᱛᱮ, ᱤ ᱨᱮ ᱢᱮᱱᱟᱜ ᱟᱠᱟᱫᱟ ᱨᱚᱲ ᱟᱨ ᱟᱸᱡᱚᱢ ᱛᱟᱞᱟᱛᱮ, ᱩ ᱨᱮ ᱢᱮᱱᱟᱜ ᱟᱠᱟᱫᱟ ᱚᱞ ᱟᱨ ᱞᱤᱠᱷᱚᱱ ᱛᱟᱞᱟᱛᱮ᱾ ᱢᱮᱱᱫᱚ ᱱᱚᱣᱟ ᱨᱮᱱᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱯᱟᱹᱴᱷᱩᱣᱟᱹᱣᱟᱜ ᱛᱮᱛᱮᱫ ᱥᱚᱝᱜᱨᱚᱦᱚᱜᱼᱟ᱾ ᱚᱯᱥᱮᱱ ᱱᱟᱢᱵᱟᱨ ᱟ ᱨᱮᱱᱟᱜ ᱦᱩᱭᱩᱜ ᱠᱟᱱᱟ, ᱟ ᱚᱯᱥᱮᱱ ᱦᱩᱭᱩᱜ ᱠᱟᱱᱟ ᱥᱚᱴᱷᱤᱠ ᱛᱮᱞᱟ, ᱟᱸᱡᱚᱢ ᱟᱨ ᱯᱟᱲᱦᱟᱣ ᱛᱟᱞᱟᱛᱮ ᱢᱤᱫᱴᱟᱝ ᱯᱟᱹᱴᱷᱩᱣᱟᱹᱣᱟᱜ ᱰᱟᱴᱟ ᱥᱮ ᱛᱚᱛᱛᱷᱚ ᱥᱚᱝᱜᱨᱚᱦᱚᱜᱼᱟ᱾ 5 ᱱᱟᱢᱵᱟᱨ ᱠᱩᱠᱞᱤ ᱨᱮᱱᱟᱜ ᱚᱯᱥᱮᱱ ᱟ ᱦᱩᱭᱩᱜ ᱠᱟᱱᱟ ᱥᱚᱴᱷᱤᱠ ᱛᱮᱞᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 6 ᱱᱟᱢᱵᱟᱨ ᱠᱩᱠᱞᱤ, ᱟᱹᱛ ᱟᱨ ᱚᱠᱨᱤᱛᱨᱤᱢ ᱥᱮᱪᱮᱫ ᱜᱚᱲᱚ ᱫᱩᱨᱤᱵᱽ ᱥᱮ ᱩᱯᱚᱠᱚᱨᱚᱱ ᱫᱚ? ᱟᱹᱫ ᱵᱟ ᱯᱟᱹᱦᱤᱞ ᱟᱨ ᱚᱠᱨᱤᱛᱨᱤᱢ, ᱡᱟᱦᱟᱸ ᱫᱚ ᱠᱨᱤᱛᱨᱤᱢ ᱵᱷᱟᱵᱽᱛᱮ ᱵᱟᱝ ᱵᱮᱱᱟᱣ ᱠᱟᱱᱟ, ᱥᱮᱪᱮᱫ ᱜᱚᱲᱚ ᱫᱩᱨᱤᱵᱽ ᱥᱮ ᱩᱯᱚᱠᱚᱨᱚᱱ ᱫᱚ ᱛᱟᱞᱮ ᱥᱟᱠᱟᱢ, ᱯᱟᱲᱦᱟᱜ ᱯᱚᱛᱚᱵ, ᱤ ᱨᱮ ᱢᱮᱱᱟᱜ ᱫᱟ ᱥᱤᱞᱮᱴ ᱟᱨ ᱜᱷᱩᱲᱤ, ᱩ ᱨᱮ ᱢᱮᱱᱟᱜ ᱠᱟᱫᱟ ᱵᱞᱮᱠᱵᱳᱨᱰ᱾ ᱱᱚᱣᱟ ᱠᱚ ᱢᱩᱫᱽᱨᱮ ᱚᱠᱟᱴᱟᱜ ᱟᱹᱫ ᱟᱨ ᱚᱠᱨᱤᱛᱨᱤᱢ ᱥᱮᱪᱮᱫ ᱜᱚᱲᱚ ᱥᱮ ᱩᱯᱚᱠᱚᱨᱚᱱ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ ᱦᱩᱭᱩᱜ ᱠᱟᱱᱟ ᱯᱟᱲᱦᱟᱜ ᱯᱚᱛᱚᱵ᱾ ᱱᱚᱣᱟ ᱫᱚ ᱟᱹᱫ ᱥᱮᱫᱟᱭ ᱠᱷᱚᱱ ᱜᱮ ᱢᱮᱱᱟᱜ ᱟᱠᱟᱫᱟ ᱯᱟᱲᱦᱟᱜ ᱯᱚᱛᱚᱵ, ᱟᱨ ᱱᱚᱣᱟ ᱫᱚ ᱚᱠᱨᱤᱛᱨᱤᱢ, ᱱᱚᱣᱟ ᱨᱮᱱᱟᱜ ᱠᱨᱤᱛᱨᱤᱢᱚᱛᱟ ᱫᱚ ᱟᱹᱣᱨᱤ ᱦᱩᱭᱩᱜ ᱠᱟᱫᱟ, ᱥᱮ ᱠᱨᱤᱛᱨᱤᱢᱚᱛᱟ ᱫᱚ ᱵᱟᱝ ᱵᱮᱣᱦᱟᱨᱚᱜ ᱠᱟᱱᱟ, ᱯᱚᱛᱚᱵ ᱫᱚ ᱞᱟᱜᱟᱜ ᱜᱮᱭᱟ᱾ ᱚᱱᱟ ᱞᱮᱠᱟᱛᱮ ᱚᱯᱥᱮᱱ ᱚ ᱦᱩᱭᱩᱜ ᱠᱟᱱᱟ ᱥᱚᱦᱤ ᱛᱮᱞᱟ ᱥᱮ ᱥᱚᱴᱷᱤᱠ ᱩᱛᱛᱚᱨ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 7 ᱨᱮ ᱢᱮᱱᱟᱜ ᱟᱠᱟᱫᱟ, ᱚᱱᱚᱬᱦᱮ ᱥᱮᱬᱟ ᱨᱮᱱᱟᱜ ᱟᱥᱚᱞ ᱩᱫᱽᱫᱮᱥᱥᱚ ᱪᱮᱫ ᱠᱟᱱᱟ? ᱟᱵᱚ ᱟᱹᱰᱤ ᱦᱚᱲ ᱜᱮ ᱚᱱᱚᱬᱦᱮ ᱵᱚᱱ ᱯᱟᱲᱦᱟᱜᱼᱟ, ᱥᱮ ᱚᱱᱚᱬᱦᱮ ᱯᱟᱲᱦᱟᱣ ᱨᱮᱱᱟᱜ ᱟᱥᱚᱞ ᱩᱫᱽᱫᱮᱥᱥᱚ ᱪᱮᱫ ᱠᱟᱱᱟ, ᱥᱮ ᱚᱱᱚᱬᱦᱮ ᱯᱟᱲᱦᱟᱣ ᱛᱟᱞᱟᱛᱮ ᱟᱵᱚ ᱪᱮᱫ ᱵᱚᱱ ᱥᱮᱬᱟ ᱫᱟᱲᱮᱭᱟᱜᱼᱟ, ᱟᱵᱚ ᱪᱮᱫ ᱵᱚᱱ ᱥᱮᱪᱮᱫᱟ? ᱚᱯᱥᱮᱱ ᱞᱮᱠᱟᱛᱮ ᱢᱮᱱᱟᱜ ᱟᱠᱟᱫᱟ ᱵᱷᱟᱵᱽ ᱨᱮᱱᱟᱜ ᱩᱯᱚᱞᱚᱵᱽᱫᱷᱤ ᱞᱟᱹᱜᱤᱫ, ᱟ ᱨᱮ ᱢᱮᱱᱟᱜ ᱟᱠᱟᱫᱟ ᱯᱟᱹᱨᱥᱤ ᱜᱮᱭᱟᱱ ᱵᱤᱠᱟᱥ ᱞᱟᱹᱜᱤᱫ, ᱤ ᱨᱮ ᱢᱮᱱᱟᱜ ᱟᱠᱟᱫᱟ ᱨᱟᱹᱥᱠᱟᱹ ᱵᱤᱠᱟᱥ ᱞᱟᱹᱜᱤᱫ, ᱟᱨ ᱩ ᱨᱮ ᱢᱮᱱᱟᱜ ᱟᱠᱟᱫᱟ ᱯᱟᱲᱦᱟᱣ ᱵᱤᱠᱟᱥ ᱞᱟᱹᱜᱤᱫ᱾ ᱢᱮᱱᱫᱚ ᱠᱩᱠᱞᱤ ᱱᱚᱢᱵᱚᱨ 7 ᱨᱮᱱᱟᱜ ᱥᱚᱴᱷᱤᱠ ᱛᱮᱞᱟ ᱥᱮ ᱥᱚᱴᱷᱤᱠ ᱞᱟᱹᱱᱟᱹᱭ ᱫᱚ ᱚᱠᱟᱴᱟᱜ ᱠᱟᱱᱟ? ᱱᱚᱣᱟ ᱨᱮᱱᱟᱜ ᱠᱩᱠᱞᱤ ᱱᱟᱢᱵᱟᱨ 7 ᱨᱮ ᱠᱩᱠᱞᱤ ᱱᱟᱢᱵᱟᱨ, ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ ᱚᱱᱚᱬᱦᱮ ᱥᱮᱬᱟ ᱨᱮᱱᱟᱜ ᱟᱥᱚᱞ ᱩᱫᱽᱫᱮᱥᱥᱚ ᱫᱚ ᱦᱩᱭᱩᱜ ᱠᱟᱱᱟ ᱚᱯᱥᱮᱱ ᱚ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱠᱟᱱᱟ, ᱡᱮ ᱵᱷᱟᱵᱽ ᱨᱮᱱᱟᱜ ᱩᱯᱚᱞᱚᱵᱽᱫᱷᱤ ᱞᱟᱹᱜᱤᱫ ᱛᱮ ᱟᱵᱚ ᱚᱱᱚᱬᱦᱮ ᱵᱚᱱ ᱯᱟᱲᱦᱟᱜ ᱟᱵᱚᱱ ᱥᱮ ᱚᱱᱚᱬᱦᱮ ᱵᱚᱱ ᱥᱮᱬᱟᱭᱟ ᱥᱮ ᱚᱱᱚᱬᱦᱮ ᱵᱚᱱ ᱪᱮᱫᱟ᱾ ᱤᱱᱟᱹ ᱯᱚᱨᱮ ᱠᱩᱠᱞᱤ ᱦᱩᱭᱩᱜ ᱠᱟᱱᱟ ᱠᱩᱠᱞᱤ ᱱᱟᱢᱵᱟᱨ 8 ᱨᱮ, ᱯᱨᱟᱛᱷᱚᱢᱤᱠ ᱥᱛᱚᱨ ᱨᱮ ᱡᱟᱦᱟᱸ ᱯᱟᱹᱨᱥᱤ ᱯᱟᱲᱦᱟᱜ ᱦᱩᱭᱩᱜᱼᱟ, ᱯᱨᱟᱛᱷᱚᱢᱤᱠ ᱥᱛᱚᱨ ᱨᱮ ᱢᱮᱱᱫᱚ ᱯᱳᱭᱞᱳ ᱡᱚᱠᱷᱚᱱ ᱯᱟᱲᱦᱟᱜ ᱦᱩᱭᱩᱜᱼᱟ ᱤᱛᱩᱱ ᱟᱥᱲᱟ ᱨᱮ, ᱯᱨᱟᱛᱷᱚᱢᱤᱠ ᱥᱛᱚᱨ ᱨᱮᱫᱚ ᱚᱠᱟᱴᱟᱜ ᱯᱟᱹᱨᱥᱤ ᱛᱮ ᱯᱟᱲᱦᱟᱜ ᱞᱟᱹᱠᱛᱤ ᱢᱮᱱᱟᱜ ᱟᱠᱟᱫᱟ? ᱚᱯᱥᱮᱱ ᱚ ᱨᱮᱱᱟᱜ ᱨᱟᱥᱴᱨᱤᱭᱚ ᱯᱟᱹᱨᱥᱤ, ᱟ ᱨᱮ ᱢᱮᱱᱟᱜ ᱟᱠᱟᱫᱟ ᱠᱟᱹᱢᱤ ᱯᱟᱹᱨᱥᱤ, ᱤ ᱨᱮ ᱢᱮᱱᱟᱜ ᱟᱠᱟᱫᱟ ᱱᱟᱦᱟᱜ ᱯᱟᱹᱨᱥᱤ, ᱟᱨ ᱩ ᱨᱮ ᱢᱮᱱᱟᱜ ᱟᱠᱟᱫᱟ ᱟᱭᱳ ᱯᱟᱹᱨᱥᱤ᱾ ᱱᱚᱣᱟ ᱠᱚ ᱢᱩᱫᱽᱨᱮ ᱚᱠᱟᱴᱟᱜ ᱛᱮᱞᱟ ᱥᱚᱴᱷᱤᱠᱟ, ᱚᱱᱟᱴᱟᱜ ᱚᱯᱥᱮᱱ ᱵᱟᱪᱷᱟᱣ ᱛᱟᱵᱚᱱ ᱯᱮ᱾ ᱱᱚᱣᱟ ᱫᱚ ᱥᱟᱱᱟᱢ ᱦᱚᱲ ᱜᱮᱯᱮ ᱫᱟᱲᱮᱭᱟᱜᱼᱟ᱾ ᱚᱱᱟ ᱞᱮᱠᱟᱛᱮ ᱱᱚᱣᱟ ᱫᱚ ᱦᱩᱭᱩᱜ ᱠᱟᱱᱟ ᱚᱯᱥᱮᱱ ᱩ ᱨᱮᱱᱟᱜ ᱦᱩᱭᱩᱜ ᱠᱟᱱᱟ ᱟᱭᱳ ᱯᱟᱹᱨᱥᱤ ᱦᱩᱭᱩᱜ ᱠᱟᱱᱟ ᱥᱚᱴᱷᱤᱠ ᱛᱮᱞᱟ ᱥᱮ ᱥᱚᱴᱷᱤᱠ ᱞᱟᱹᱱᱟᱹᱭ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ, 9 ᱱᱟᱢᱵᱟᱨ ᱨᱮ ᱫᱟᱹᱭᱠᱟᱹ ᱠᱷᱚᱱ ᱥᱟᱫᱷᱟᱨᱚᱱ ᱨᱮᱱᱟᱜ ᱡᱟᱛᱨᱟ ᱫᱚ, ᱫᱟᱹᱭᱠᱟᱹ ᱠᱷᱚᱱ ᱥᱟᱫᱷᱟᱨᱚᱱ ᱨᱮᱱᱟᱜ ᱡᱟᱛᱨᱟ ᱫᱚ ᱦᱩᱭᱩᱜ ᱠᱟᱱᱟ, ᱚᱯᱥᱮᱱ ᱚ ᱨᱮ ᱢᱮᱱᱟᱜ ᱠᱟᱫᱟ ᱰᱤᱰᱟᱠᱴᱤᱵᱷ ᱯᱟᱱᱛᱷᱟ, ᱤᱱᱰᱤᱰᱟᱠᱴᱤᱵᱷ ᱯᱟᱱᱛᱷᱟ, ᱟᱨ ᱤ ᱨᱮ ᱢᱮᱱᱟᱜ ᱠᱟᱫᱟ ᱚ ᱟᱨ ᱟ ᱵᱟᱱᱟᱨ, ᱟᱨ ᱩ ᱨᱮ ᱢᱮᱱᱟᱜ ᱠᱟᱫᱟ ᱯᱚᱨᱚᱥᱯᱚᱨᱤᱠ ᱟᱱᱟᱜ, ᱯᱚᱨᱚᱥᱯᱚᱨ ᱥᱟᱹᱜᱟᱹᱭ ᱟᱱᱟᱜ ᱯᱟᱱᱛᱷᱟ᱾ ᱱᱚᱣᱟ ᱠᱚ ᱢᱩᱫᱽᱨᱮ ᱚᱠᱟᱴᱟᱜ ᱚᱯᱥᱮᱱ ᱥᱚᱦᱤᱭᱟ ᱥᱮ ᱥᱚᱴᱷᱤᱠᱟ, ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱴᱷᱤᱠ ᱞᱟᱹᱱᱟᱹᱭ ᱥᱮ ᱥᱚᱴᱷᱤᱠ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ ᱤᱱᱰᱟᱠᱴᱤᱵᱷ ᱯᱟᱱᱛᱷᱟ᱾ ᱫᱟᱹᱭᱠᱟᱹ ᱠᱷᱚᱱ ᱥᱟᱫᱷᱟᱨᱚᱱ ᱨᱮᱱᱟᱜ ᱡᱟᱛᱨᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ ᱤᱱᱰᱟᱠᱴᱤᱵᱷ ᱯᱟᱱᱛᱷᱟ ᱥᱮ ᱯᱚᱫᱽᱫᱷᱚᱛᱤ᱾ ᱤᱱᱟᱹ ᱯᱚᱨᱮ ᱢᱩᱪᱟᱹᱫ ᱱᱟᱢᱵᱟᱨ ᱠᱩᱠᱞᱤ ᱡᱟᱦᱟᱸ ᱢᱮᱱᱟᱜ ᱟᱠᱟᱫᱟ, 10 ᱱᱟᱢᱵᱟᱨ ᱠᱩᱠᱞᱤ, ᱞᱟᱛᱟᱨ ᱨᱮᱱᱟᱜ ᱚᱠᱟ ᱥᱟᱛᱟᱢ ᱫᱚᱠᱷᱚᱛᱟ ᱥᱟᱶ ᱥᱮᱞᱮᱫ ᱢᱮᱱᱟᱜ ᱟᱠᱟᱫᱟ? ᱚᱯᱥᱮᱱ ᱚ ᱨᱮ ᱢᱮᱱᱟᱜ ᱟᱠᱟᱫᱟ ᱠᱟᱛᱷᱟ ᱨᱚᱲ ᱫᱚᱠᱷᱚᱛᱟ, ᱟ ᱨᱮ ᱢᱮᱱᱟᱜ ᱟᱠᱟᱫᱟ ᱚᱞ ᱫᱚᱠᱷᱚᱛᱟ, ᱤ ᱨᱮ ᱢᱮᱱᱟᱜ ᱟᱠᱟᱫᱟ ᱟᱸᱠᱟᱣ ᱫᱚᱠᱷᱚᱛᱟ, ᱟᱨ ᱩ ᱨᱮ ᱢᱮᱱᱟᱜ ᱟᱠᱟᱫᱟ ᱚ ᱟᱨ ᱟ ᱵᱟᱱᱟᱨ ᱜᱮ ᱢᱮᱥᱟ ᱠᱟᱛᱮ ᱦᱩᱭᱩᱜᱼᱟ᱾ ᱱᱚᱣᱟ ᱨᱮᱱᱟᱜ ᱥᱟᱹᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱱᱚᱣᱟ ᱨᱮᱱᱟᱜ ᱥᱚᱴᱷᱤᱠ ᱛᱮᱞᱟ ᱥᱮ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ, ᱢᱮᱱᱫᱚ ᱚ ᱟᱨ ᱟ ᱵᱟᱱᱟᱨ ᱢᱤᱞᱮ ᱠᱟᱛᱮᱫ, ᱢᱮᱱᱫᱚ ᱚ ᱨᱮ ᱢᱮᱱᱟᱜ ᱟᱠᱟᱫᱟ ᱠᱟᱛᱷᱟ ᱨᱚᱲ ᱟᱨ ᱚᱞ᱾ ᱞᱟᱛᱟᱨ ᱨᱮᱱᱟᱜ ᱚᱠᱟ ᱥᱟᱛᱟᱢ ᱫᱚᱠᱷᱚᱛᱟ ᱥᱟᱶ ᱥᱮᱞᱮᱫ ᱢᱮᱱᱟᱜ ᱟᱠᱟᱫᱟ? ᱠᱟᱛᱷᱟ ᱨᱚᱲ ᱟᱨ ᱚᱞ, ᱱᱚᱣᱟ ᱫᱚᱠᱷᱚᱛᱟ ᱥᱮᱞᱮᱫ ᱢᱮᱱᱟᱜ ᱟᱠᱟᱫᱟ᱾ ᱢᱟ ᱮᱱᱠᱷᱟᱱ ᱱᱚᱣᱟ ᱡᱟᱦᱟᱸ ᱥᱟᱱᱛᱟᱞᱤ ᱯᱮᱰᱟᱜᱚᱜᱤ ᱴᱚᱯ 10 ᱠᱩᱠᱞᱤ ᱛᱮᱞᱟ ᱟᱠᱷᱲᱟ ᱱᱚᱰᱮ ᱜᱮ ᱢᱩᱪᱟᱹᱫᱚᱜ ᱠᱟᱱᱟ᱾ ᱱᱚᱣᱟ ᱪᱮᱱᱮᱞ ᱨᱮ ᱡᱟᱦᱟᱸᱭ ᱱᱟᱣᱟ ᱠᱟᱱᱟ ᱯᱮ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱮᱱᱠᱷᱟᱱ ᱡᱚᱦᱟᱨ, ᱟᱨᱦᱚᱸ ᱛᱟᱭᱚᱢ ᱫᱟᱨᱟᱢ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱨᱮ ᱡᱚᱲᱟᱣ ᱛᱟᱦᱮᱱ ᱛᱟᱵᱚᱱ ᱯᱮ᱾